ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱦᱮᱸ, ᱟᱭᱢᱟ ᱫᱤᱱ ᱠᱷᱚᱱ ᱱᱤᱭᱩᱡᱽ ᱧᱮᱞ ᱧᱮᱞ ᱛᱮ ᱵᱳᱨ ᱟᱠᱟᱱᱟ, ᱛᱚ ᱢᱤᱫᱴᱟᱝ ᱱᱟᱣᱟ ᱜᱮᱢᱤᱝ ᱪᱮᱞᱮᱧᱡᱽ ᱵᱷᱤᱰᱤᱭᱳ ᱟᱹᱜᱩ ᱛᱮᱧ ᱦᱮᱡ ᱟᱠᱟᱱᱟ᱾ ᱟᱨ ᱱᱚᱣᱟ ᱪᱮᱞᱮᱧᱡᱽ ᱨᱮᱱᱟᱜ ᱧᱩᱛᱩᱢ ᱫᱚ ᱦᱩᱭᱩᱜ ᱠᱟᱱᱟ Guess the Santali Actress by Their Baby Face᱾ ᱛᱚ ᱱᱚᱣᱟ ᱜᱮᱢ ᱯᱩᱨᱟᱹ ᱥᱤᱢᱯᱚᱞ ᱜᱮᱭᱟ᱾ ᱟᱨ ᱱᱚᱣᱟ ᱜᱮᱢ ᱨᱮ ᱛᱟᱦᱮᱱ ᱠᱟᱱ ᱛᱟᱵᱚᱱᱟᱭ ᱛᱚ ᱦᱟᱭ, ᱥᱟᱱᱟᱢ ᱠᱚᱜᱮ ᱥᱟᱹᱜᱩᱱ ᱫᱟᱨᱟᱢ᱾ ᱯᱟᱪᱮᱫ ᱪᱚ ᱯᱮ ᱴᱷᱤᱠᱟᱹ ᱞᱤᱧ ᱜᱮᱭᱟ, ᱟᱹᱞᱤᱧ ᱮᱥᱴᱤ ᱫᱚ ᱱᱩᱠᱤᱱ ᱥᱟᱱᱛᱟᱞᱤ ᱱᱤᱭᱩᱡᱽ ᱵᱚᱭ᱾ ᱛᱚ ᱱᱩᱠᱤᱱᱟᱜ ᱦᱩᱭᱩᱜ ᱠᱟᱱᱟ ᱮᱞᱵᱟᱢ ᱨᱤᱵᱷᱤᱭᱩ ᱪᱮᱱᱮᱞ ᱠᱟᱱᱟ, ᱮᱞᱵᱟᱢ ᱡᱟᱹᱥᱛᱤ ᱠᱷᱚᱱᱟᱜ ᱡᱟᱹᱥᱛᱤ ᱜᱮ ᱨᱤᱵᱷᱤᱭᱩ ᱜᱮᱭᱟ᱾ ᱛᱚ ᱚᱱᱟ ᱠᱷᱟᱹᱛᱤᱨ ᱛᱮᱵᱚᱱ ᱢᱚᱱᱮ ᱠᱮᱫᱟ ᱪᱚᱞᱚ ᱮᱱᱠᱷᱟᱱ ᱥᱤᱢᱯᱚᱞ ᱪᱮᱫ ᱦᱚᱸ ᱵᱟᱝ ᱪᱤᱠᱟᱹ ᱦᱩᱭᱩᱜᱼᱟ, ᱡᱮ ᱮᱠᱴᱨᱮᱥ ᱠᱚᱣᱟᱜ, ᱦᱮᱸ ᱥᱮ, ᱵᱮᱵᱤ ᱯᱷᱮᱥ ᱢᱮᱱᱟᱜᱼᱟ, ᱚᱱᱟ ᱧᱮᱞ ᱠᱟᱛᱮ ᱞᱟᱹᱭ ᱦᱩᱭᱩᱜᱼᱟ ᱡᱮ ᱱᱩᱭ ᱫᱚ ᱚᱠᱚᱭ ᱮᱠᱴᱨᱮᱥ ᱠᱟᱱᱟᱭ᱾ ᱛᱚ ᱵᱷᱤᱰᱤᱭᱳ ᱫᱚᱢᱮ ᱛᱮᱜᱮ ᱤᱱᱴᱟᱨᱮᱥᱴᱤᱝ ᱦᱚᱸ ᱞᱟᱹᱜᱤᱫ ᱟᱨ ᱢᱟᱱᱮ ᱫᱚᱢᱮ ᱫᱚᱢᱮ, ᱦᱮᱸ, ᱪᱮᱫᱟᱜ ᱥᱮ ᱯᱚᱯᱩᱞᱟᱨ ᱯᱚᱯᱩᱞᱟᱨ ᱮᱠᱴᱨᱮᱥ ᱠᱚ ᱢᱮᱱᱟᱜ ᱠᱚᱣᱟ᱾ ᱛᱚ ᱫᱮᱞᱟ ᱮᱱᱠᱷᱟᱱ ᱵᱷᱤᱰᱤᱭᱳ ᱵᱚᱱ ᱥᱴᱟᱨᱴ ᱞᱮᱜᱮ, ᱵᱟᱹᱲᱛᱤ ᱚᱠᱛᱚ ᱵᱟᱝ ᱵᱤᱞᱚᱢ ᱟᱛᱮ᱾ ᱴᱟᱭᱢᱤᱝ ᱥᱴᱟᱨᱴ ᱟᱠᱟᱱᱟ, ᱛᱚ ᱯᱩᱭᱞᱩ ᱨᱮ ᱩᱨᱢᱤᱞᱟ, ᱩᱨᱢᱤᱞᱟ᱾ ᱛᱚ ᱢᱮᱱᱮᱫ ᱛᱟᱵᱚᱱᱟ ᱩᱨᱢᱤᱞᱟ᱾ ᱪᱚᱞᱚ᱾ ᱰᱚᱜᱚᱨ ᱴᱩᱰᱩ᱾ ᱭᱟ, ᱠᱟᱹᱴᱤᱡ ᱪᱩᱞᱩᱝ ᱢᱟᱱᱮ ᱪᱮᱫ ᱤᱧ ᱞᱟᱹᱭᱟ? ᱥᱮᱢ ᱢᱟᱱᱮ ᱠᱟᱹᱴᱤᱡ ᱪᱩᱞᱩᱝ, ᱪᱚᱞᱚ, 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 ᱡᱟᱹᱥᱛᱤ ᱟᱫᱚ ᱪᱚᱞᱚ ᱮᱱᱠᱷᱟᱱ ᱴᱷᱤᱠ ᱜᱮᱭᱟ᱾ ᱯᱷᱟᱥᱴ ᱴᱟᱭᱤᱢ ᱨᱮᱜᱮ ᱨᱚᱝ, ᱯᱩᱭᱞᱩ ᱨᱮᱭᱟᱜ ᱨᱚᱝ, ᱴᱷᱤᱠ ᱜᱮᱭᱟ᱾ ᱪᱚᱞᱚ ᱮᱱᱠᱷᱟᱱ ᱥᱮᱠᱮᱱᱰ ᱴᱟᱭᱤᱢ ᱚᱠᱚᱭ ᱢᱮᱱᱟᱭ ᱛᱟᱵᱚᱱᱟ ᱵᱚᱱ ᱧᱮᱞ ᱞᱮᱜᱮ᱾ ᱛᱚ ᱥᱮᱠᱮᱱᱰ ᱴᱟᱭᱤᱢ ᱚᱠᱚᱭᱟᱜ, ᱚᱠᱚᱭ ᱠᱟᱱᱟᱭ? ᱴᱟᱭᱤᱢ᱾ ᱚᱧᱡᱚᱞᱤ ᱥᱚᱨᱫᱟᱨ, ᱚᱧᱡᱚᱞᱤ ᱥᱚᱨᱫᱟᱨ᱾ ᱚᱧᱡᱚᱞᱤ ᱥᱚᱨᱫᱟᱨ᱾ ᱭᱮᱥ᱾ ᱮᱠᱫᱚᱢ ᱯᱩᱨᱟᱹ ᱨᱟᱭᱤᱴ᱾ ᱠᱤᱱᱛᱩ ᱧᱮᱞᱟᱢ ᱯᱩᱨᱟᱹ, ᱯᱩᱨᱟᱹ, ᱯᱩᱨᱟᱹ ᱠᱤᱭᱩᱴ ᱜᱮ ᱧᱮᱞᱚᱜ ᱠᱟᱱᱟ, ᱦᱮᱸ? ᱠᱤᱭᱩᱴ ᱜᱮ ᱧᱮᱞᱚᱜ ᱠᱟᱱᱟ, ᱵᱟᱭ ᱴᱷᱤᱠᱟᱹᱜ ᱠᱟᱱᱟ ᱮᱠᱫᱚᱢ᱾ ᱟᱯᱮ ᱤᱢᱮᱡᱽ ᱴᱟ ᱧᱮᱞ ᱛᱟᱵᱚᱱ ᱯᱮ, ᱯᱩᱨᱟᱹ ᱠᱤᱭᱩᱴ ᱜᱮ ᱧᱮᱞᱚᱜ ᱠᱟᱱᱟ, ᱯᱩᱨᱟᱹ ᱠᱚᱯᱤ, ᱮᱠᱫᱚᱢ ᱯᱩᱨᱟᱹ ᱵᱟᱭ ᱴᱷᱤᱠᱟᱹᱜ ᱠᱟᱱᱟ, ᱢᱟᱱᱮ ᱴᱷᱤᱠᱟᱹ ᱛᱮ ᱟᱹᱰᱤ ᱜᱟᱱ ᱜᱮ ᱠᱚᱴᱷᱤᱱᱟ, ᱟᱹᱰᱤ ᱜᱟᱱ ᱜᱮ ᱠᱚᱴᱷᱤᱱᱟ᱾ ᱪᱚᱞᱚ ᱮᱱᱠᱷᱟᱱ ᱱᱮᱠᱥᱴ ᱵᱚᱱ ᱧᱮᱞᱟ ᱚᱠᱚᱭ ᱢᱮᱱᱟᱭᱟ ᱚᱠᱚᱭ᱾ ᱪᱚᱞᱚ ᱮᱱᱠᱷᱟᱱ ᱢᱤᱫᱴᱟᱝ ᱨᱟᱭᱤᱴ ᱟᱨ ᱢᱤᱫᱴᱟᱝ ᱜᱟᱞᱟᱛ᱾ ᱛᱚ ᱱᱮᱠᱥᱴ ᱚᱠᱚᱭ ᱢᱮᱱᱟᱭᱟ? ᱪᱚᱞᱚ ᱮᱱᱠᱷᱟᱱ ᱚᱠᱚᱭ ᱠᱟᱱᱟᱭ? ᱥᱮᱯᱷᱟᱞᱤ᱾ ᱥᱮᱯᱷᱟᱞᱤ, ᱤᱧ ᱦᱚᱸ ᱵᱟᱹᱧ ᱴᱷᱤᱠᱟᱹᱭᱟ᱾ ᱢᱟᱨᱤᱭᱟᱢ, ᱢᱟᱨᱤᱭᱟᱢ᱾ ᱢᱟᱨᱤᱭᱟᱢ᱾ ᱛᱚ ᱧᱮᱞ ᱯᱮ, ᱦᱮᱸ, ᱮᱞᱵᱟᱢ ᱨᱤᱵᱷᱤᱭᱩ ᱮᱫᱟᱭ, ᱮᱞᱵᱟᱢ ᱨᱤᱵᱷᱤᱭᱩ ᱪᱮᱱᱮᱞ ᱛᱟᱭ᱾ ᱟᱨ ᱤᱧ ᱡᱟᱹᱥᱛᱤ ᱠᱷᱚᱱ ᱡᱟᱹᱥᱛᱤ ᱮᱠᱴᱨᱮᱥ ᱵᱟᱹᱧ ᱴᱷᱤᱠᱟᱹ ᱠᱚᱜᱮᱭᱟ, ᱦᱮᱸ ᱥᱮ, ᱚᱱᱟ ᱫᱟᱨᱟᱭ ᱛᱮ ᱛᱮᱦᱮᱧ ᱢᱮᱱᱟᱭ ᱛᱟᱵᱚᱱᱟ ᱟᱵᱚ ᱥᱟᱶᱛᱮ᱾ ᱪᱚᱞᱚ ᱮᱱᱠᱷᱟᱱ ᱱᱚᱣᱟ ᱦᱚᱸ ᱜᱟᱞᱟᱛ᱾ ᱟᱨ ᱦᱮᱸ, ᱢᱤᱫᱴᱮᱱ ᱠᱟᱛᱷᱟ ᱵᱟᱹᱧ ᱞᱟᱹᱭ ᱟᱠᱟᱫ ᱯᱮᱭᱟ ᱡᱮ ᱱᱩᱭ ᱡᱩᱫᱤ ᱡᱟᱹᱥᱛᱤ ᱠᱷᱚᱱ ᱡᱟᱹᱥᱛᱤ ᱴᱷᱤᱠ ᱫᱟᱲᱮᱭᱟᱜᱼᱟ ᱥᱮ, ᱡᱩᱫᱤ ᱟᱴᱴᱤ ᱴᱷᱤᱠ ᱫᱟᱲᱮᱭᱟᱜᱼᱟ, ᱵᱟᱝ ᱟᱴᱴᱤ ᱪᱷᱩᱛᱟᱹᱨ ᱢᱮᱱᱟᱜᱼᱟ, ᱡᱩᱫᱤ ᱪᱷᱚᱴᱤ ᱴᱷᱤᱠ ᱫᱟᱲᱮᱭᱟᱜᱼᱟ, ᱢᱮᱱᱠᱷᱟᱱ ᱱᱩᱭ ᱞᱟᱹᱜᱤᱫ ᱢᱤᱫᱴᱟᱝ ᱤᱱᱴᱟᱨᱮᱥᱴᱤᱝ ᱢᱤᱫᱴᱟᱝ ᱥᱤᱨᱯᱟᱹ ᱵᱚᱱ ᱵᱮᱵᱚᱥᱛᱷᱟᱭᱟ, ᱳᱠᱮ? ᱪᱮᱫ ᱵᱮᱯᱟᱨ? ᱛᱟᱭᱚᱢ ᱨᱮ ᱯᱩᱨᱟᱹ ᱡᱚᱛᱚ ᱜᱮ ᱱᱟᱜ ᱞᱤᱧ ᱨᱟᱭᱤᱴᱟ᱾ ᱪᱚᱞᱚ᱾ ᱪᱚᱞᱚ ᱮᱱᱠᱷᱟᱱ᱾ ᱩᱨᱢᱤᱞᱟ ᱢᱟᱨᱟᱱᱰᱤ᱾ ᱩᱨᱢᱤᱞᱟ ᱢᱟᱨᱟᱱᱰᱤ᱾ ᱪᱚᱞᱚ, ᱨᱟᱭᱤᱴ᱾ Like, like. ᱪᱚᱞᱚ ᱮᱱᱠᱷᱟᱱ ᱱᱮᱠᱥᱴ ᱚᱠᱚᱭ ᱢᱮᱱᱟᱭ ᱛᱟᱵᱚᱱᱟ ᱧᱮᱞ ᱞᱮᱜᱮ᱾ ᱥᱮᱯᱷᱟᱞᱤ᱾ ᱥᱮᱯᱷᱟᱞᱤ᱾ ᱯᱩᱱᱟᱢ ᱥᱚᱨᱮᱱ᱾ ᱯᱩᱱᱟᱢ ᱥᱚᱨᱮᱱ᱾ ᱩᱱᱟᱹᱜ ᱤᱡᱤ ᱢᱟᱱᱮ, ᱱᱳ ᱠᱚᱢᱮᱱᱴ᱾ ᱱᱮᱠᱥᱴ᱾ ᱵᱤᱨᱵᱟᱦᱟ ᱦᱟᱸᱥᱫᱟ᱾ ᱨᱟᱭᱤᱴ, ᱥᱟᱭᱮᱫ᱾ ᱵᱤᱨᱵᱟᱦᱟ ᱦᱟᱸᱥᱫᱟ ᱜᱮ᱾ ᱳ ᱵᱷᱟᱭ ᱥᱟᱦᱟᱵ᱾ ᱚᱠᱚᱭ ᱫᱟᱲᱮᱭᱟᱜᱼᱟ, ᱚᱠᱚᱭ ᱫᱟᱲᱮᱭᱟᱜᱼᱟ? ᱰᱚᱞᱤ᱾ ᱰᱚᱞᱤ ᱥᱚᱨᱮᱱ᱾ ᱰᱚᱞᱤ ᱥᱚᱨᱮᱱ᱾ ᱨᱟᱭᱤᱴ᱾ ᱦᱳᱭ᱾ Like, like. ᱢᱤᱫ ᱠᱟᱛᱷᱟ ᱨᱮ, ᱢᱤᱫ ᱠᱟᱛᱷᱟ ᱨᱮ᱾ 1, 5, 4, ᱯᱟᱹᱨᱥᱤ ᱢᱟᱱᱰᱤ᱾ ᱨᱟᱭᱤᱴ᱾ ᱛᱚ ᱡᱟᱹᱥᱛᱤ ᱠᱷᱚᱱ ᱡᱟᱹᱥᱛᱤ ᱨᱟᱭᱤᱴ ᱞᱟᱹᱭ ᱫᱟᱲᱮ ᱟᱠᱟᱫ ᱛᱟᱵᱚᱱᱟᱭ, ᱦᱮᱸ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱚᱵᱚᱥᱥᱳᱭ ᱠᱚᱢᱮᱱᱴ ᱛᱟᱵᱚᱱ ᱯᱮ, ᱟᱨ ᱱᱚᱝᱠᱟᱱ ᱤᱱᱴᱟᱨᱮᱥᱴᱤᱝ ᱤᱱᱴᱟᱨᱮᱥᱴᱤᱝ ᱵᱷᱤᱰᱤᱭᱳ ᱡᱮ ᱧᱮᱞ ᱥᱟᱱᱟᱭᱮᱫ ᱵᱚᱱᱟ, ᱚᱱᱟ ᱦᱚᱸ ᱢᱮᱱ ᱛᱟᱵᱚᱱ ᱯᱮ᱾ ᱦᱮᱸ, ᱟᱨ ᱚᱠᱟ ᱠᱚ ᱡᱟᱦᱟᱱᱟᱜ ᱞᱤᱧ ᱢᱤᱥᱴᱮᱠ ᱠᱮᱫᱟ, ᱦᱮᱸ ᱥᱮ, ᱛᱚ ᱚᱱᱟ ᱫᱚ ᱠᱷᱟᱱᱤᱠᱴᱟ ᱢᱟᱱᱮ ᱡᱟᱦᱟᱸ ᱠᱚ ᱱᱟᱜ ᱰᱩᱢᱠᱟᱹ ᱥᱮᱫ ᱨᱮᱱᱟᱜ, ᱦᱮᱸ ᱥᱮ, ᱛᱚ ᱚᱱᱟ ᱠᱚᱫᱚ ᱱᱟᱜ ᱡᱟᱹᱥᱛᱤ ᱟᱹᱞᱤᱧ ᱵᱟᱠᱚ ᱠᱚᱱᱴᱟᱠᱴ ᱞᱤᱧ ᱛᱟᱦᱮᱸᱫ, ᱟᱨ ᱟᱯᱰᱮᱴ ᱠᱚ ᱩᱱᱟᱹᱜ ᱴᱟ ᱵᱟᱠᱚ ᱮᱢᱟ ᱞᱤᱧᱟ᱾ ᱢᱮᱱᱠᱷᱟᱱ ᱫᱚ ᱡᱟᱦᱟᱸ ᱱᱚᱛᱮ ᱵᱟᱨᱤᱯᱟᱫᱟ ᱱᱚᱛᱮ ᱡᱟᱦᱟᱸ ᱛᱤᱱᱟᱹᱜ ᱜᱮ ᱱᱟᱜ ᱤᱱᱰᱟᱥᱴᱨᱤ ᱨᱮᱠᱚ ᱠᱟᱹᱢᱤᱭᱮᱫ ᱛᱟᱵᱚᱱᱟ, ᱛᱚ ᱩᱱᱠᱩ ᱫᱚ ᱟᱹᱞᱤᱧ ᱡᱷᱚᱛᱚ ᱜᱮ ᱱᱟᱜ ᱠᱚ ᱠᱚᱱᱴᱟᱠᱴ ᱞᱤᱧᱟ ᱠᱚ᱾ ᱚᱱᱟ ᱥᱟᱶᱛᱮ ᱡᱷᱟᱲᱜᱨᱟᱢ ᱠᱚᱨᱮ ᱡᱟᱦᱟᱸ ᱛᱤᱱᱟᱹᱜ ᱜᱮ ᱱᱟᱜ ᱢᱮᱱᱟᱜ ᱠᱚᱣᱟ ᱮᱞᱵᱟᱢ ᱠᱨᱤᱭᱮᱴᱟᱨ, ᱩᱱᱠᱩ ᱫᱚ ᱱᱟᱜ ᱥᱟᱱᱟᱢ ᱠᱚᱜᱮ ᱱᱟᱜ ᱠᱚ ᱠᱚᱱᱴᱟᱠᱴ ᱞᱤᱧᱟ᱾ ᱚᱱᱟ ᱠᱷᱟᱹᱛᱤᱨ ᱛᱮᱜᱮ ᱚᱱᱛᱮᱱ ᱠᱚᱡᱟᱜ ᱠᱷᱟᱱᱤᱠᱴᱟ ᱦᱤᱨᱳᱭᱤᱱᱟᱜ ᱫᱚ ᱥᱮ ᱢᱟᱱᱮ ᱪᱤᱱᱦᱟᱹᱯ ᱛᱮ ᱠᱟᱹᱴᱤᱡ ᱪᱩᱞᱩᱝ ᱞᱮᱴᱚᱜ ᱠᱟᱱᱟ᱾ ᱛᱚ ᱴᱷᱤᱠ ᱜᱮᱭᱟ, ᱱᱮᱠᱥᱴ ᱴᱟᱭᱤᱢ ᱱᱚᱝᱠᱟᱱ ᱱᱚᱝᱠᱟᱱ ᱪᱮᱞᱮᱧᱡᱽ ᱵᱷᱤᱰᱤᱭᱳ ᱵᱚᱱ ᱟᱹᱜᱩᱭᱟ, ᱦᱤᱨᱳ ᱦᱤᱨᱳᱭᱤᱱ, ᱚᱱᱟ ᱥᱟᱶᱛᱮ ᱤᱭᱩᱴᱤᱭᱩᱵᱟᱨ ᱠᱚ, ᱥᱯᱮᱥᱟᱞᱤ ᱤᱭᱩᱴᱤᱭᱩᱵᱟᱨ ᱠᱚ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱥᱟᱹᱜᱩᱱ ᱡᱚᱦᱟᱨ᱾